ᱥᱟᱹᱜᱩᱱ ᱫᱟᱨᱟᱢ ᱤᱧᱟᱹᱜ ᱱᱤᱭᱩ ᱵᱷᱞᱚᱜ ᱨᱮ᱾ ᱛᱤᱦᱤᱧ ᱫᱚ ᱠᱟᱹᱴᱤᱡ ᱥᱮᱛᱟᱜ ᱥᱮᱛᱟᱜ ᱤᱧ ᱵᱮᱨᱮᱫ ᱟᱠᱟᱱᱟ ᱟᱨ ᱵᱮᱨᱮᱫ ᱵᱨᱟᱥ ᱠᱚ ᱠᱟᱹᱢᱤ ᱠᱚ ᱡᱚᱛᱚ ᱛᱤᱦᱤᱧ ᱫᱚ ᱠᱚᱢᱯᱞᱤᱴ ᱠᱟᱱ ᱛᱤᱧᱟᱹ᱾ ᱛᱟᱨᱯᱚᱨᱮ ᱜᱮ ᱵᱷᱞᱚᱜ ᱤᱧ ᱥᱴᱟᱨᱴ ᱠᱟᱫᱟ᱾ ᱟᱨ ᱱᱤᱛᱚᱜ ᱫᱚ ᱚᱲᱟᱜ ᱦᱚᱲ ᱠᱚ ᱢᱮᱛᱟᱹᱧ ᱠᱟᱱᱟ ᱡᱮ ᱛᱤᱦᱤᱧ ᱫᱚ ᱪᱮᱫ ᱵᱚᱱ ᱩᱛᱩᱭᱟ, ᱛᱚ ᱠᱟᱭᱨᱟ ᱢᱮᱱᱟᱜᱼᱟ, ᱠᱟᱭᱨᱟ ᱨᱮ ᱫᱟᱨᱮ ᱨᱮ ᱡᱚ ᱟᱠᱟᱱᱟ, ᱛᱚ ᱚᱱᱟᱜᱮ ᱱᱤᱛᱚᱜ ᱤᱧ ᱛᱤᱭᱟᱹᱜ ᱞᱟᱹᱜᱤᱫ᱾ ᱞᱟᱹᱭ ᱫᱟᱠᱚ ᱚᱱᱟᱜᱮ ᱛᱤᱭᱟᱹᱜ ᱛᱟᱵᱚᱱ ᱢᱮ, ᱚᱱᱟ ᱵᱚᱱ ᱩᱛᱩᱭᱟ ᱛᱤᱦᱤᱧ ᱫᱚ᱾ ᱟᱨ ᱪᱚ ᱟᱨ ᱵᱷᱤᱰᱤᱭᱳ ᱤᱧᱟᱹᱜ ᱯᱩᱨᱟᱹ ᱵᱷᱞᱚᱜ ᱧᱮᱞ ᱛᱟᱵᱚᱱ ᱯᱮ, ᱛᱮᱦᱮᱧᱟᱜ ᱥᱤᱱ ᱠᱚ ᱪᱮᱫ ᱪᱮᱫ ᱦᱩᱭᱩᱜ ᱠᱟᱱᱟ᱾ ᱟᱨ ᱡᱟᱦᱟᱸᱭ ᱠᱚ ᱪᱮᱱᱮᱞ ᱠᱚ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱡᱟᱦᱟᱸᱭ ᱞᱟᱦᱟ ᱛᱮᱯᱮ ᱥᱟᱵᱥᱠᱨᱟᱭᱤᱵ ᱠᱟᱫᱟ ᱩᱱᱠᱩ ᱫᱚ ᱟᱹᱰᱤ ᱟᱹᱰᱤ ᱥᱟᱨᱦᱟᱣ᱾ ᱪᱚ ᱛᱟᱦᱚᱞᱮ ᱛᱮᱦᱮᱧᱟᱜ ᱪᱮᱫ ᱥᱤᱱ ᱠᱚ ᱦᱩᱭᱩᱜ ᱠᱟᱱᱟ ᱧᱮᱞ ᱛᱟᱵᱚᱱ ᱯᱮ ᱯᱩᱨᱟᱹ ᱢᱩᱪᱟᱹᱫ ᱫᱷᱟᱹᱵᱤᱡ᱾ ᱦᱟᱱᱟ ᱫᱷᱟᱨᱮᱢ ᱛᱟᱵ ᱦᱚᱪᱚᱭᱮᱫ ᱫᱚ᱾ ᱨᱚᱲ ᱠᱟᱱᱟ ᱩᱱᱠᱩ ᱛᱩᱞᱟᱹᱣ ᱠᱚ᱾ ᱱᱟᱛᱮ ᱪᱮᱫ ᱦᱟᱱᱛᱮ᱾ ᱚᱠᱟᱭᱮᱱᱟ ᱠᱟᱹᱴᱟᱹᱨᱤ? ᱫᱚᱦᱚ ᱫᱚ ᱵᱟᱝ, ᱱᱚᱸᱰᱮᱧ ᱫᱚᱦᱚ ᱠᱮᱫ ᱫᱚ, ᱚᱱᱟ ᱯᱷᱳᱱ ᱤᱫᱤ ᱠᱮᱫ ᱫᱚ᱾ ᱱᱚᱣᱟ ᱫᱚ ᱦᱩᱭ ᱜᱮ ᱵᱟᱝ ᱦᱩᱭ ᱠᱟᱱᱟ᱾ ᱩᱛᱩᱭ ᱯᱮ, ᱟᱹᱰᱤ ᱢᱚᱡᱽ᱾ ᱱᱚᱰᱮ ᱤᱭᱟᱹᱭ ᱢᱮ᱾ ᱚᱠᱟ ᱠᱮᱫᱟᱢ ᱩᱱᱟᱹᱜ ᱜᱮᱫ ᱠᱮᱫ ᱫᱚᱢ? ᱚᱠᱟᱭᱮᱱ ᱪᱚ? ᱢᱟᱨᱟᱝ ᱠᱟᱹᱢᱤ ᱵᱟᱹᱜᱤ ᱠᱟᱛᱮ᱾ ᱚᱱᱟ ᱫᱚ ᱡᱚᱢ ᱩᱯᱚᱡᱩᱠᱛᱚ ᱵᱟᱝ ᱠᱟᱱᱟ᱾ ᱱᱚᱣᱟ ᱫᱚ ᱡᱚᱢ ᱞᱮᱠᱟ ᱦᱚᱸ ᱵᱟᱝ ᱦᱩᱭ᱾ ᱛᱚ ᱠᱟᱭᱨᱟ ᱛᱤᱭᱳᱜ ᱫᱚ ᱦᱩᱭᱱᱟ ᱟᱨ ᱫᱟᱨᱮ ᱥᱩᱫᱷᱟᱹ ᱞᱮ ᱩᱞᱴᱟᱹᱣ ᱠᱮᱫᱟ, ᱪᱮᱫᱟᱜ ᱥᱮ ᱠᱟᱨᱮᱱ ᱛᱟᱨ ᱚᱱᱠᱟᱛᱮ ᱥᱮᱱ ᱠᱟᱱᱟ᱾ ᱛᱚ ᱠᱟᱨᱮᱱ ᱛᱟᱨ ᱮᱠᱫᱚᱢ ᱠᱟᱨᱮᱱ ᱛᱟᱨ ᱥᱟᱶᱛᱮ ᱚᱱᱟ ᱡᱚᱠᱥᱮᱱ ᱛᱟᱦᱮᱸ ᱠᱟᱱᱟ ᱯᱩᱨᱟᱹ᱾ ᱟᱫᱚ ᱚᱱᱟ ᱫᱚ ᱞᱟᱹᱭ ᱫᱟᱞᱮ ᱮᱠᱟᱞᱛᱮ ᱚᱱᱟ ᱠᱷᱟᱹᱛᱤᱨ ᱞᱮ ᱢᱟᱜ ᱩᱛᱟᱹᱨ ᱠᱮᱫᱟ᱾ ᱟᱨ ᱤᱱᱥᱴᱟᱜᱨᱟᱢ ᱨᱮᱱᱟᱜ ᱟᱭᱰᱤ ᱱᱚᱜᱼᱚᱭ ᱞᱟᱛᱟᱨ ᱨᱤᱧ ᱮᱢ ᱮᱫᱟ, ᱟᱨ ᱡᱟᱦᱟᱸᱭ ᱠᱚ ᱡᱟᱦᱟᱱᱟᱜ ᱠᱩᱞᱤ ᱥᱟᱱᱟ ᱯᱮᱭᱟ ᱤᱱᱥᱴᱟᱜᱨᱟᱢ ᱨᱮ ᱯᱷᱳᱞᱳᱧ ᱯᱮ, ᱟᱨ ᱚᱸᱰᱮ ᱥᱟᱱᱟᱢ ᱞᱮᱠᱟᱱᱟᱜ ᱠᱟᱛᱷᱟ ᱨᱤᱯᱞᱟᱭ ᱤᱧ ᱮᱢᱟ ᱯᱮᱭᱟ᱾ ᱟᱨ ᱛᱮᱦᱮᱧ ᱚᱸᱰᱮ ᱥᱟᱯᱷᱟᱭ ᱞᱟᱹᱜᱤᱫ ᱞᱤᱧ ᱡᱮᱢᱚᱱ ᱵᱞᱩᱴᱩᱛᱷ ᱦᱮᱰᱯᱷᱳᱱ, LED ᱰᱩᱝ, ᱠᱟᱢᱪᱤ, ᱥᱠᱨᱩᱰᱨᱟᱭᱵᱷᱟᱨ, mouse, USB, WiFi, light, stapler, ᱠᱟᱢᱪᱤ, money bag, data cable, ᱱᱚᱣᱟ ᱫᱚ ᱦᱩᱭᱩᱜ ᱠᱟᱱᱟ ᱰᱟᱴᱟ ᱠᱮᱵᱮᱞ᱾ ᱟᱨ ᱱᱚᱣᱟ ᱫᱚ ᱦᱩᱭᱩᱜ ᱠᱟᱱᱟ, ᱱᱚᱣᱟ ᱫᱚ ᱪᱮᱫ ᱠᱟᱱᱟ? LM studio. ᱱᱚᱣᱟ ᱫᱚ ᱵᱷᱤᱡᱤᱴᱤᱝ ᱠᱟᱨᱰ ᱠᱟᱱᱟ᱾ ᱱᱚᱣᱟ ᱫᱚ ᱠᱟᱨᱮᱱᱴ ᱵᱤᱞ᱾ ᱠᱟᱨᱮᱱᱴ ᱵᱤᱞ ᱠᱚ ᱱᱚᱰᱮ ᱫᱚᱦᱚ ᱢᱮᱱᱟᱜᱼᱟ᱾ Gas light. ᱱᱚᱣᱟ ᱠᱚ ᱥᱟᱢᱴᱟᱣ ᱢᱮ᱾ Gas light. Gas light ᱫᱚ ᱱᱚᱣᱟ ᱫᱚ ᱪᱮᱫ ᱠᱚ ᱪᱤᱠᱟᱹᱭᱟ ᱡᱟᱦᱟᱸ ᱯᱮ ᱱᱚᱣᱟ ᱡᱤᱭᱳ ᱥᱤᱢ ᱠᱟᱨᱰ ᱨᱮᱱᱟᱜ ᱠᱷᱟᱯ᱾ ᱠᱷᱟᱯ, 10 ᱴᱟᱠᱟ ᱯᱚᱭᱥᱟ᱾ ᱚᱲᱮᱡ ᱟᱠᱟᱱᱟ, ᱜᱩᱰᱩ ᱠᱚ ᱡᱚᱢ ᱠᱟᱫᱟ ᱠᱚ᱾ Black tape, Nokia, ᱠᱳᱱᱳ ᱥᱩᱭᱤᱪ ᱵᱟᱝ ᱠᱟᱱᱟ ᱥᱮ? ᱪᱤᱴᱷᱤ ᱠᱟᱜᱚᱡᱽ, ᱦᱮᱸ, ᱪᱤᱴᱷᱤ ᱠᱟᱜᱚᱡᱽ᱾ ᱵᱮᱝᱠ ᱨᱮᱱᱟᱜ ᱵᱳᱭ᱾ ᱱᱩᱭ ᱚᱠᱚᱭ ᱠᱟᱱᱟᱭ? ᱯᱟᱹᱦᱤᱞ ᱨᱮᱱ ᱦᱚᱲ᱾ ᱯᱤᱱ᱾ ᱠᱷᱟᱢ, ᱯᱷᱳᱴᱳ ᱠᱷᱟᱢ, ᱱᱚᱣᱟ ᱠᱟᱹᱴᱤᱡ ᱯᱟᱥᱯᱳᱨᱴ ᱯᱷᱳᱴᱳ ᱨᱮᱱᱟᱜ ᱠᱷᱟᱢ᱾ ᱯᱟᱥᱯᱳᱨᱴ ᱯᱷᱳᱴᱳ ᱨᱮᱱᱟᱜ ᱠᱷᱟᱢ ᱠᱟᱱ ᱜᱮᱭᱟ ᱛᱚ᱾ ᱫᱷᱩᱯ, ᱫᱷᱩᱯ ᱯᱮᱠᱮᱴ, ᱵᱟᱯᱞᱟ ᱠᱟᱨᱰ᱾ ᱱᱚᱣᱟ ᱫᱚ ᱡᱷᱟᱹᱞ ᱜᱮᱭᱟ, ᱡᱷᱤᱞᱤᱠ ᱡᱷᱟᱞᱟᱠ ᱡᱷᱩᱞᱟᱹᱜ ᱠᱟᱱᱟ ᱵᱟᱯᱞᱟ᱾ ᱱᱚᱣᱟ ᱫᱚ ᱜᱷᱩᱲᱤ ᱠᱟᱱ ᱛᱟᱭᱟ᱾ ᱳᱦᱳ, ᱱᱚᱰᱮ ᱵᱮᱞᱮᱴ ᱨᱮᱱᱟᱜ, ᱱᱚᱰᱮ ᱥᱚᱥᱚᱴ ᱜᱮᱭᱟ ᱱᱚᱣᱟ CPU ᱨᱮ᱾ ᱥᱚᱴ ᱵᱟᱲᱟ᱾ ᱛᱟᱦᱮᱸ ᱦᱚᱪᱚ ᱚᱱᱟ ᱵᱮᱞᱮᱴ ᱫᱚ ᱛᱟᱦᱮᱸ ᱦᱚᱪᱚ᱾ ᱚᱱᱟ ᱪᱮᱫ ᱠᱟᱜᱚᱡᱽ ᱠᱟᱱᱟ ᱚᱱᱟᱴᱟᱜ? ᱱᱚᱣᱟ᱾ ᱫᱚ ᱟᱞᱟᱫᱟ ᱫᱚᱦᱚᱭ ᱦᱩᱭᱩᱜᱼᱟ᱾ ᱟᱨ ᱱᱚᱣᱟ ᱜᱷᱟᱹᱲᱤ ᱫᱚ ᱡᱟᱦᱟᱸ ᱥᱮᱫ ᱜᱮ ᱟᱹᱪᱩᱨᱟᱱ ᱛᱮᱜᱮ ᱪᱟᱞᱟᱜ ᱠᱟᱱᱟ᱾ ᱟᱨ ᱱᱚᱣᱟ ᱢᱟᱥᱠ ᱨᱮᱱᱟᱜ ᱢᱮᱭᱟᱫ ᱫᱚ ᱪᱟᱵᱟᱣ ᱠᱟᱱᱟ, ᱠᱳᱨᱳᱱᱟ ᱢᱚᱨᱳᱱᱟ ᱫᱚ ᱫᱟᱹᱲ ᱠᱟᱫᱟ, ᱟᱫᱚ ᱱᱚᱣᱟ ᱫᱚ ᱱᱚᱛᱮ ᱨᱮ ᱛᱟᱦᱮᱱᱟ᱾ ᱱᱚᱣᱟ ᱫᱚ ᱦᱩᱭᱩᱜ ᱠᱟᱱᱟ 1 ᱱᱟᱢᱵᱟᱨ ᱠᱟᱵᱷᱟᱨ, ᱡᱟᱦᱟᱸ ᱫᱚ ᱯᱷᱳᱱᱮᱢ ᱫᱚᱦᱚᱭ ᱨᱮᱦᱚᱸ ᱵᱟᱝ ᱪᱤᱠᱟᱹᱜᱼᱟ᱾ ᱚᱱᱟ ᱠᱚᱫᱚ ᱱᱚᱣᱟ ᱨᱮ ᱵᱚᱞᱚᱱᱟ᱾ ᱪᱟᱨᱡᱟᱨ 1 ᱱᱚᱢᱵᱚᱨ ᱵᱚᱞᱚᱭᱮᱱᱟ᱾ ᱱᱚᱣᱟ ᱨᱮ 1 ᱱᱚᱢᱵᱚᱨ LED ᱰᱤᱢ ᱵᱚᱞᱚᱭᱮᱱᱟ᱾ ᱱᱚᱣᱟ ᱞᱟᱭᱤᱴ ᱴᱷᱤᱠ ᱜᱮᱥᱮ? ᱰᱤᱢ ᱞᱟᱹᱭ ᱠᱮᱫᱟᱭ᱾ LED ᱰᱤᱢ, ᱛᱟᱯᱚᱨᱮ ᱱᱚᱣᱟ ᱦᱩᱭᱩᱜ ᱠᱟᱱᱟ ᱯᱮᱱᱥᱤᱞ ᱵᱮᱴᱨᱤ ᱢᱤᱫᱴᱤᱡ᱾ ᱱᱚᱣᱟ ᱪᱟᱨᱡᱽ ᱞᱟᱭᱤᱴ᱾ ᱱᱚᱣᱟ ᱜᱷᱩᱲᱤ ᱛᱚ ᱫᱟᱢᱤ ᱜᱷᱩᱲᱤ ᱠᱟᱱᱟ, ᱱᱚᱰᱮ ᱜᱮ ᱵᱚᱞᱚᱱᱟ ᱱᱚᱣᱟ ᱫᱚ᱾ ᱵᱟᱝ, ᱱᱚᱣᱟ ᱫᱚ ᱛᱟᱦᱮᱸ ᱦᱟᱛᱟᱲ ᱦᱚᱪᱚ, ᱯᱚᱨᱮ ᱫᱮᱠᱷᱤ ᱧᱮᱞ ᱦᱩᱭᱩᱜᱼᱟ᱾ 5 ᱞᱟᱠᱷ ᱨᱮᱱᱟᱜ ᱜᱷᱩᱲᱤ᱾ ᱠᱟᱢᱪᱤ ᱫᱚ ᱱᱚᱣᱟᱴᱟᱜ, ᱠᱟᱢᱪᱤ ᱫᱚ ᱪᱮᱫ ᱚᱠᱟᱨᱮᱢ ᱫᱚᱦᱚᱭᱟ? ᱚᱸᱰᱮ ᱫᱚᱦᱚᱭ ᱢᱮ᱾ ᱣᱟᱭᱯᱷᱟᱭ, USB wifi, ᱱᱚᱣᱟ ᱫᱚ ᱜᱩᱰᱩ ᱤᱡ ᱦᱮᱱᱟᱜᱼᱟ᱾ ᱵᱩᱡᱽ ᱫᱟ᱾ ᱴᱮᱥᱴᱟᱨ ᱦᱚᱸ ᱚᱱᱛᱮ ᱨᱮᱜᱮ ᱫᱚᱦᱚᱭ ᱢᱮ᱾ ᱟᱨ ᱱᱚᱣᱟ ᱯᱤᱱ ᱦᱚᱸ ᱚᱸᱰᱮ ᱜᱮ ᱫᱚᱦᱚᱭ ᱢᱮ᱾ ᱟᱨ ᱱᱤᱛᱚᱝ ᱢᱟ ᱱᱚᱣᱟ ᱤᱭᱟᱹ ᱤᱢᱟᱹᱧᱟᱢ, ᱠᱩᱥᱟᱹᱢ ᱤᱢᱟᱹᱧᱟᱢ, ᱚᱱᱟᱛᱮ ᱵᱟᱦᱟᱧ ᱡᱩᱛᱟ᱾ ᱩᱵ ᱡᱟᱦᱟᱸᱭ ᱠᱚ ᱡᱩᱫᱤ ᱜᱮᱫ ᱨᱮᱱᱟᱜ ᱫᱚᱨᱠᱟᱨ ᱢᱮᱱᱟᱜ ᱛᱟᱯᱮᱭᱟ, ᱛᱚ ᱱᱚᱣᱟᱛᱮ ᱜᱮᱫ ᱦᱩᱭᱩᱜ ᱫᱟᱲᱮᱭᱟᱜᱼᱟᱢ᱾ ᱟᱨ ᱱᱚᱣᱟᱴᱟᱜ ᱫᱚ ᱩᱱᱟᱹᱜ ᱡᱷᱟᱹᱞ ᱰᱟᱴᱟ ᱠᱮᱵᱮᱞ ᱫᱚ ᱚᱠᱟ ᱨᱮᱫᱚᱢ ᱫᱚᱦᱚᱭᱟ? ᱡᱟᱭᱜᱟ ᱵᱟᱹᱱᱩᱜᱼᱟ᱾ ᱱᱚᱣᱟ ᱩᱱᱟᱹᱜ ᱡᱷᱟᱹᱞ ᱰᱟᱴᱟ ᱠᱮᱵᱮᱞ ᱫᱚ, ᱱᱚᱣᱟ ᱫᱚ ᱛᱟᱦᱮᱸ ᱦᱟᱛᱟᱲᱚᱜᱼᱟ ᱱᱚᱸᱰᱮ ᱜᱮ᱾ ᱵᱷᱟᱞᱮ ᱴᱷᱤᱠ ᱩᱲᱤᱭᱟᱹ ᱢᱮᱥᱮ᱾ ᱦᱮᱞᱳ ᱡᱮ᱾ ᱱᱚᱣᱟ ᱦᱮᱰᱯᱷᱳᱱ ᱫᱚ লে 2000 তো, 2000 টাকা চলে গেল। হোম থিয়েটার নিতে পারতিস, হোম থিয়েটার হলে এখনো আরামসে ডুব। ᱱᱚᱣᱟ ᱠᱟᱜᱚᱡᱽ ᱠᱚᱫᱚ ᱠᱟᱡᱮᱨ ᱠᱟᱜᱚᱡᱽ ᱫᱚ ᱵᱟᱝ ᱠᱟᱱᱟ, ᱚᱱᱟᱨᱮ ᱵᱚᱞᱚᱱᱟ ᱱᱚᱣᱟ ᱠᱟᱜᱚᱡᱽ ᱫᱚ᱾ ᱟᱫᱚ ᱚᱱᱟ ᱧᱮᱞ ᱯᱮ ᱪᱮᱫᱠᱟ ᱧᱮᱞᱚᱜ ᱠᱟᱱᱟ᱾ ᱡᱚᱢ ᱥᱟᱱᱟᱭᱮᱫ ᱯᱮᱭᱟ? ᱡᱚᱢ ᱥᱟᱱᱟ᱾ ᱯᱨᱤᱱᱴᱟᱨ ᱢᱮᱥᱤᱱ ᱨᱮ ᱵᱚᱞᱚᱱᱟ᱾ ᱯᱨᱤᱱᱴᱟᱨ ᱢᱮᱥᱤᱱ ᱫᱚ ᱱᱚᱛᱮ ᱠᱚᱴᱟ ᱟᱹᱜᱩᱭ ᱢᱮ᱾ আচ্ছা, ওইটা কিসের চার্জার আরো? সোলারের রে। হ্যাঁ রে। ওটা ইয়া করে, টুকরো টুকরো ঝরে ঝরে আয়। বেশি ঝাড়তে হবে না, ওইটা ট্রান্সফার হয়ে যাবে, পরে চিটে হয়ে ওনা ᱫᱚ ᱮᱴᱟᱜ ᱥᱮᱫ ᱨᱮ ᱱᱚᱸᱰᱮ ᱛᱟᱦᱮᱱᱟ᱾ একটু এদিকে কর। থাক, থাক। ও, কি সুন্দর দেখাচ্ছে রে। So nice. So nice. আর এই কাগজটা এইটা ঢুকাতে হবে। আর এইটা ভিজিটিং কার্ডটা কাজে লাগবে, ওই ধারে রাখি দে। আর এই ঘড়িটাও ওই ধারে রাখি দে। আর এই কাঁচিটাও এইখানে থাক। ᱚᱱᱠᱟ ᱜᱮ ᱧᱟᱯᱟᱢ ᱟᱵᱚᱱ ᱯᱚᱨᱮ ᱵᱞᱚᱜ ᱵᱷᱤᱰᱤᱭᱳ ᱨᱮ᱾ ᱟᱨ ᱥᱟᱵᱥᱠᱨᱟᱭᱤᱵ ᱟᱨ ᱞᱟᱭᱤᱠ ᱫᱚ ᱟᱞᱚᱯᱮ ᱦᱤᱲᱤᱧᱟ᱾ ᱥᱟᱵᱥᱠᱨᱟᱭᱤᱵ ᱫᱚ ᱟᱞᱚᱯᱮ ᱦᱤᱲᱤᱧᱟ, ᱟᱨ ᱵᱷᱤᱰᱤᱭᱳ ᱡᱩᱫᱤ ᱵᱷᱟᱞᱮ ᱯᱮ ᱵᱩᱡᱽ ᱠᱮᱫ ᱠᱷᱟᱱ ᱞᱟᱭᱤᱠ ᱛᱟᱵᱚᱱ ᱯᱮ᱾ ᱟᱨ ᱢᱟ ᱛᱟᱦᱚᱞᱮ ᱱᱚᱝᱠᱟ ᱜᱮ ᱛᱮᱦᱮᱧ᱾